ᱡᱚᱦᱟᱨ ᱜᱮ ᱜᱟᱛᱮ ᱠᱚ, ᱤᱧᱟᱹᱜ ᱟᱨ ᱢᱤᱫᱴᱮᱱ ᱱᱤᱭᱩ ᱵᱞᱚᱜ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱞᱮ ᱟᱛᱳ ᱨᱮ ᱵᱟᱯᱞᱟ ᱦᱩᱭᱩᱜ ᱠᱟᱱᱟ, ᱛᱚ ᱛᱮᱦᱮᱧ ᱫᱚ ᱫᱟᱜ ᱠᱚ ᱵᱟᱯᱞᱟᱭᱟ ᱟᱨ ᱫᱟᱜ ᱵᱟᱯᱞᱟ ᱚᱠᱛᱮ ᱟᱞᱮ ᱥᱮᱫ ᱫᱚᱠᱚ ᱮᱱᱮᱡ ᱜᱮᱭᱟ᱾ ᱛᱚ ᱮᱱᱮᱡ ᱠᱷᱚᱱ ᱨᱩᱣᱟᱹᱲ ᱠᱟᱛᱮ ᱤᱧᱟᱹᱜ ᱢᱚᱱᱮ ᱦᱩᱭᱱᱟ ᱡᱮ ᱠᱤᱪᱷᱩ ᱡᱤᱱᱤᱥ ᱟᱯᱮ ᱥᱟᱶ ᱤᱧ ᱥᱮᱭᱟᱨ ᱞᱮᱜᱮ᱾ ᱞᱟᱛᱟᱨ ᱨᱮ ᱥᱤᱢᱮ ᱚᱵᱚᱨ ᱟᱠᱟᱫᱟ ᱟᱨ ᱱᱚᱛᱮ ᱪᱮᱛᱟᱱ ᱨᱮ ᱪᱮᱬᱮᱭ ᱵᱤᱞᱤ ᱟᱠᱟᱫᱟ᱾ ᱪᱤᱞᱤ ᱪᱮᱬᱮᱭᱟᱜ ᱵᱤᱞᱤ ᱠᱟᱱᱟ ᱚᱱᱟ ᱫᱚ ᱵᱟᱝ ᱤᱧ ᱵᱟᱰᱟᱭᱟ᱾ ᱡᱟᱦᱟᱸᱭ ᱯᱮ ᱵᱟᱰᱟᱭ ᱠᱷᱟᱡ ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱛᱮ ᱯᱮ ᱧᱮᱞ ᱫᱟᱲᱮᱭᱟᱜᱼᱟ ᱯᱷᱮᱰ ᱯᱷᱮᱰ ᱛᱮ ᱩᱞ ᱡᱚ ᱟᱠᱟᱱᱟ᱾ ᱟᱨ ᱱᱚᱜᱼᱚᱭ ᱯᱮ ᱧᱮᱞᱮᱫ ᱠᱟᱱ ᱱᱤᱭᱟᱹ ᱫᱚ ᱥᱴᱨᱚᱵᱮᱨᱤ ᱫᱟᱨᱮ ᱠᱟᱱᱟ᱾ ᱵᱟᱦᱟ ᱫᱚ ᱟᱭᱢᱟ ᱵᱟᱦᱟᱣ ᱠᱟᱱᱟ ᱟᱨ ᱡᱚ ᱦᱚᱸ ᱟᱭᱢᱟ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱢᱤᱫᱴᱟᱝ ᱜᱮ ᱥᱟᱨᱮᱡ ᱟᱠᱟᱱᱟ᱾ ᱟᱨ ᱱᱤᱭᱟᱹ ᱫᱚ ᱠᱟᱱᱟ ᱥᱟᱫᱟ ᱜᱳᱞᱟᱯ᱾ ᱵᱟᱜᱟᱱ ᱨᱮ ᱟᱭᱢᱟ ᱫᱟᱨᱮ ᱜᱮ ᱢᱮᱱᱟᱜᱼᱟ, ᱢᱮᱱᱠᱷᱟᱱ ᱡᱚᱛᱚ ᱫᱚ ᱵᱟᱝ ᱤᱧ ᱩᱫᱩᱜ ᱟᱯᱮ ᱠᱟᱱᱟ᱾ ᱟᱨ ᱱᱤᱭᱟᱹ ᱫᱚ ᱠᱟᱱᱟ ᱡᱟᱹᱱᱩᱢ ᱫᱟᱨᱮ᱾ ᱧᱮᱞ ᱫᱟᱲᱮᱭᱟᱜ ᱠᱟᱱᱟ ᱯᱮ ᱦᱩᱰᱤᱧ ᱯᱟᱨᱟᱝ ᱡᱟᱹᱱᱩᱢ ᱫᱟᱨᱮ ᱨᱮ ᱛᱤᱱᱟᱹᱜ ᱵᱟᱦᱟ ᱟᱠᱟᱱᱟ᱾ ᱟᱨ ᱱᱤᱭᱟᱹ ᱫᱚ ᱥᱟᱹᱯᱟᱹᱨᱤ ᱫᱟᱨᱮ ᱞᱮ ᱢᱮᱛᱟᱣᱟᱜᱼᱟ᱾ ᱚᱠᱟ ᱚᱠᱟ ᱴᱚᱴᱷᱟ ᱨᱮ ᱪᱮᱫ ᱧᱩᱛᱩᱢ ᱛᱮᱯᱮ ᱵᱟᱰᱟᱭᱟ, ᱠᱚᱢᱮᱱᱴ ᱠᱟᱛᱮ ᱞᱟᱹᱭᱟᱹᱧ ᱯᱮ ᱦᱟᱸᱜ᱾ ᱟᱨ ᱱᱚᱛᱮ ᱯᱮ ᱧᱮᱞ ᱫᱟᱲᱮᱭᱟᱜᱼᱟ ᱛᱤᱱᱟᱹᱜ ᱢᱚᱡᱽ ᱵᱟᱦᱟ ᱟᱠᱟᱱᱟ᱾ ᱵᱟᱦᱟ ᱫᱚ ᱡᱟᱦᱟᱸ ᱵᱟᱦᱟ ᱜᱮ ᱦᱩᱭ ᱦᱚᱪᱚᱣᱟᱱ, ᱡᱚᱛᱚ ᱵᱟᱦᱟ ᱜᱮ ᱟᱹᱰᱤ ᱡᱟᱹᱥᱛᱤᱧ ᱠᱩᱥᱤᱭᱟᱜᱼᱟ᱾ ᱟᱨ ᱦᱮᱸ, ᱱᱚᱣᱟ ᱢᱤᱱᱤ ᱵᱞᱚᱜ ᱫᱚ ᱠᱚᱭᱮᱠ ᱢᱟᱥ ᱞᱟᱦᱟ ᱨᱮᱱᱟᱜ ᱠᱟᱱᱟ᱾ ᱛᱚ ᱛᱤᱦᱤᱧᱟᱜ ᱱᱚᱣᱟ ᱤᱧᱟᱹᱜ ᱦᱩᱰᱤᱧ ᱢᱟᱪᱷᱟ ᱢᱤᱱᱤ ᱵᱞᱚᱜ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚᱧ ᱯᱮ ᱦᱟᱸᱜ᱾ ᱢᱟ ᱮᱱᱠᱷᱟᱱ ᱡᱚᱦᱟᱨ᱾